ᱵᱟᱝ, ᱪᱮᱦᱨᱟ ᱜᱮᱢ ᱧᱮᱞᱚᱜ ᱠᱟᱱᱟ᱾ ᱴᱷᱤᱠ ᱜᱮᱭᱟ, ᱴᱷᱤᱠ᱾ ᱟᱪᱠᱟ ᱜᱤᱧ ᱨᱩᱣᱟᱹᱜ ᱠᱟᱹᱱᱟᱹᱧ, ᱵᱮᱥᱚᱜ ᱠᱟᱱᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱤᱧ ᱪᱤᱠᱟᱹᱜ ᱠᱟᱱᱟ᱾ ᱪᱮᱫ ᱪᱤᱠᱟᱹᱭᱮᱱ ᱛᱮ? ᱦᱟᱱᱮ ᱵᱚᱞᱚᱭᱮᱱᱟ ᱟᱨᱦᱚᱸ᱾ ᱵᱚᱞᱚᱭᱮᱱᱟ ᱟᱨᱦᱚᱸ᱾ ᱪᱮᱫ ᱞᱟᱹᱭ ᱠᱮᱜᱼᱟ? ᱪᱮᱫ ᱮᱢ ᱞᱟᱹᱭ ᱠᱮᱜᱼᱟ ᱤᱧ ᱵᱟᱨᱮᱛᱮ? ᱞᱟᱦᱟ ᱞᱟᱹᱭ ᱢᱮ ᱱᱟ᱾ ᱫᱤᱞᱯᱟ᱾ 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 ᱦᱟᱲᱟᱢᱮ ᱦᱚᱦᱚᱣᱟᱭ ᱛᱟᱦᱮᱸᱫ ᱩᱱᱫᱤᱱ ᱫᱚ ᱚᱱᱠᱟ᱾ ᱱᱚᱜᱼᱚ ᱱᱟ ᱡᱟᱦᱟᱸ ᱦᱮᱸᱫᱮᱭᱟᱜ ᱢᱮᱱᱟᱜᱼᱟ ᱥᱮ, ᱱᱚᱣᱟ ᱴᱷᱮᱞᱟᱣ ᱥᱟᱢᱵᱟᱣ ᱦᱩᱭᱩᱜᱼᱟ᱾ ᱱᱚᱣᱟ ᱡᱟᱦᱟᱸ ᱞᱟᱭᱤᱱ ᱛᱮ ᱱᱚᱜᱼᱚᱭ ᱦᱮᱸᱫᱮᱭᱟᱜ ᱡᱮᱢᱚᱱ ᱱᱚᱣᱟ ᱵᱟᱨᱦᱮ ᱩᱰᱩᱠ ᱟᱠᱟᱱᱟ᱾ ᱚᱦᱚ᱾ ᱱᱚᱣᱟᱴᱟᱜ ᱤᱭᱟᱹ ᱞᱮᱠᱷᱟᱱ ᱜᱮ ᱤᱭᱟᱹᱜᱼᱟ ᱦᱟᱸᱜ᱾ ᱡᱟᱹᱥᱛᱤ ᱫᱤᱱ ᱦᱚᱸ ᱵᱟᱝ ᱦᱩᱭ ᱠᱟᱱ ᱛᱟᱞᱮᱭᱟ, ᱞᱮᱠᱤᱱ ᱮᱱᱛᱮ ᱨᱮᱦᱚᱸ ᱡᱟᱦᱟᱸ ᱥᱩᱭᱤᱪ ᱛᱟᱦᱮᱸ ᱠᱟᱱᱟ ᱟᱨᱟᱜᱟᱜ ᱢᱤᱫᱴᱟᱝ, ᱚᱱᱟ ᱵᱷᱤᱛᱨᱤ ᱜᱮ ᱵᱚᱞᱚᱱ ᱠᱟᱱᱟ᱾ ᱟᱫᱚ ᱱᱚᱣᱟ ᱫᱚ ᱱᱚᱝᱠᱟ, ᱱᱚᱣᱟ ᱡᱷᱤᱡ ᱠᱟᱛᱮ ᱟᱫᱚ ᱚᱛᱟ ᱦᱩᱭᱩᱜᱼᱟ, ᱵᱩᱡᱷᱟᱹᱣ ᱠᱮᱜᱼᱟᱢ ᱥᱮ? ᱜᱟᱱ ᱫᱟᱲᱮᱭᱟᱜ ᱟᱢ ᱥᱮ ᱵᱟᱝ ᱜᱮ? ᱦᱮᱸ, ᱵᱟᱢ ᱜᱟᱱ ᱫᱟᱲᱮᱭᱟᱜᱼᱟ ᱥᱮ? ᱦᱟᱯᱮ ᱥᱮ, ᱦᱟᱯᱮ ᱥᱮ᱾ ᱤᱭᱟᱹ ᱟᱹᱜᱩᱭ ᱯᱮ ᱥᱮ, ᱴᱚᱨᱪ ᱟᱹᱜᱩᱭ ᱯᱮ ᱥᱮ᱾ ᱪᱚᱥᱢᱟ ᱠᱚ ᱤᱧ ᱦᱟᱯᱮ ᱥᱮ ᱧᱮᱞ᱾ ᱤᱭᱟᱹ ᱟᱹᱜᱩᱭ ᱯᱮ ᱥᱮ᱾ ᱱᱚᱣᱟᱴᱟᱜ ᱟᱹᱰᱤ ᱢᱩᱥᱠᱤᱞ ᱛᱮᱞᱮ ᱞᱟᱜᱟᱣ ᱦᱩᱭ ᱠᱮᱜᱼᱟ᱾ ᱤᱧ, ᱟᱢ, ᱵᱟᱵᱟ᱾ ᱟᱢ ᱫᱚ ᱵᱟᱢ ᱜᱮᱞᱟ ᱞᱮᱜᱼᱟ? ᱟᱫᱚ ᱟᱞᱮ ᱫᱚ ᱠᱳᱱᱳ ᱢᱤᱥᱛᱨᱤ ᱞᱮᱠᱟᱢ ᱧᱮᱞᱮᱫ ᱞᱮᱭᱟ? ᱵᱚᱲᱚ, ᱟᱢ ᱵᱟᱢ ᱞᱟᱜᱟᱣ ᱞᱮᱜᱼᱟ? ᱱᱩᱭ ᱟᱡᱟᱜ ᱠᱟᱹᱢᱤ ᱨᱮ ᱵᱮᱥᱛᱚ ᱟᱠᱟᱱᱟᱭ᱾ ᱢᱚᱝᱜᱚᱲᱵᱟᱨ ᱥᱮᱴᱮᱨᱚᱜ ᱠᱟᱱᱟ ᱛᱚ ᱦᱟᱸᱜ, ᱜᱟᱯᱟ ᱠᱷᱟᱱ ᱜᱮ᱾ ᱱᱚᱛᱮ ᱨᱮ ᱟᱨ ᱪᱮᱫ ᱵᱮᱱᱟᱜ ᱠᱟᱱᱟ ᱧᱮᱞ ᱯᱮ᱾ ᱱᱚᱛᱮ ᱨᱮ ᱤᱧ ᱵᱟ ᱢᱮᱱᱟᱭᱟ, ᱱᱚᱛᱮ ᱨᱮ ᱠᱩᱠᱤᱝ ᱮᱫᱟᱭ᱾ ᱢᱤᱫᱴᱟᱝ ᱨᱮᱥᱤᱯᱤ ᱪᱮᱱᱮᱞ ᱟᱢ ᱦᱚᱸ ᱵᱮᱱᱟᱣ ᱠᱟᱱᱟ ᱦᱟᱱᱛᱮ ᱨᱮ᱾ ᱱᱚᱣᱟ ᱫᱚ ᱦᱚᱞᱟᱱᱟᱜ ᱡᱤᱞ ᱠᱟᱱᱟ᱾ ᱦᱚᱞᱟ 2 ᱠᱮᱡᱤ ᱟᱹᱜᱩ ᱦᱩᱭ ᱞᱮᱱ ᱛᱟᱦᱮᱱᱟ ᱪᱤᱠᱮᱱ, ᱛᱚ ᱠᱤᱪᱷᱩ ᱜᱟᱱ ᱯᱚᱠᱚᱲᱟ ᱵᱮᱱᱟᱣ ᱦᱩᱭᱱᱟ, ᱠᱤᱪᱷᱩ ᱜᱟᱱ ᱥᱚᱲᱮ ᱦᱩᱭᱱᱟ, ᱩᱫ ᱥᱚᱲᱮ, ᱟᱨ ᱛᱮᱦᱮᱧ ᱵᱟᱫ ᱵᱟᱹᱠᱤᱭᱟᱜ ᱫᱚ ᱵᱮᱱᱟᱜ ᱠᱟᱱᱟ᱾ ᱢᱟᱱᱮ ᱚᱲᱟᱜ ᱦᱮᱡ ᱞᱮᱱᱠᱷᱟᱱ ᱤᱧ ᱵᱟ ᱫᱚ ᱟᱫᱷᱤᱠᱛᱟᱨ ᱟᱡ ᱜᱮ ᱩᱛᱩ ᱵᱟᱲᱟᱭᱟ, ᱪᱤᱠᱟᱹᱛᱮ ᱟᱞᱮ ᱠᱚᱣᱟᱜ ᱩᱛᱩ ᱫᱚ ᱵᱮᱥᱤ ᱵᱟᱭ ᱠᱩᱥᱤᱭᱟᱜᱼᱟ᱾ ᱚᱱᱟᱛᱮ ᱟᱡ ᱛᱮᱜᱮ ᱩᱱᱤ ᱫᱚ᱾ ᱱᱚᱣᱟ ᱫᱚ ᱛᱮᱦᱮᱧ ᱥᱩᱢᱩᱝ ᱫᱚ ᱵᱟᱝ ᱜᱮ, ᱡᱟᱦᱟᱸ ᱛᱤᱥ ᱜᱮ ᱦᱤᱡᱩᱜᱼᱟ, ᱟᱫᱷᱤᱠᱛᱟᱨ ᱟᱡ ᱜᱮ ᱩᱛᱩᱭᱟ᱾ ᱛᱚ ᱱᱤᱭᱟᱹ ᱫᱷᱟᱣ ᱦᱚᱸ ᱚᱱᱠᱟ ᱜᱮ ᱟᱡ ᱜᱮ ᱩᱛᱩᱭᱮᱫᱟᱭ᱾ ᱟᱨ ᱟᱯᱮ ᱠᱚᱢᱮᱱᱴ ᱛᱟᱵᱚᱱ ᱯᱮ ᱠᱤ ᱥᱟᱣᱩᱛᱷ ᱤᱱᱰᱤᱭᱟᱱ ᱰᱤᱥ ᱪᱮᱫ ᱪᱮᱫ ᱠᱚ ᱵᱮᱱᱟᱣ ᱦᱩᱭᱩᱜᱼᱟ, ᱪᱤᱠᱟᱹᱛᱮ ᱤᱧ ᱵᱟᱭ ᱞᱟᱹᱭ ᱵᱟᱲᱟᱭᱮᱫ ᱛᱟᱦᱮᱱᱟ ᱠᱤ ᱵᱮᱱᱟᱣ ᱞᱟᱹᱜᱤᱫ ᱛᱮ᱾ ᱛᱚ ᱟᱯᱮ ᱢᱤᱫ ᱫᱷᱟᱣ ᱠᱚᱢᱮᱱᱴ ᱯᱮ ᱠᱤ ᱪᱮᱫ ᱪᱮᱫ ᱵᱷᱤᱰᱤᱭᱳ, ᱢᱚᱛᱞᱚᱵ ᱪᱮᱫ ᱪᱮᱫ ᱨᱮᱥᱤᱯᱤ ᱵᱮᱱᱟᱣ ᱦᱩᱭᱩᱜᱼᱟ᱾ ᱟᱢᱟᱜ ᱯᱷᱮᱵᱟᱨᱮᱴ ᱫᱚ ᱚᱠᱟ ᱠᱟᱱᱟ ᱥᱟᱣᱩᱛᱷ ᱤᱱᱰᱤᱭᱟ ᱨᱮᱭᱟᱜ, ᱡᱟᱦᱟᱸ ᱟᱢ ᱦᱚᱸᱢ ᱵᱟᱲᱟᱭᱟ? ᱤᱧ ᱫᱚ ᱤᱰᱤ ᱟᱯᱟᱢ᱾ ᱩᱱᱤ ᱫᱚ ᱤᱰᱤ ᱟᱯᱟᱢ᱾ ᱤᱰᱤ ᱟᱯᱟᱢ ᱫᱚᱯᱮ ᱧᱮᱞ ᱟᱠᱟᱫ ᱜᱮᱭᱟ ᱢᱮᱵᱤ᱾ ᱡᱩᱫᱤ ᱯᱮ ᱞᱟᱹᱭ ᱠᱷᱟᱱ ᱫᱚ ᱟᱨ ᱢᱤᱫ ᱫᱷᱟᱣ ᱵᱮᱱᱟᱣ ᱟᱞᱮ ᱜᱟᱯᱟ ᱠᱷᱟᱱ ᱛᱮᱜᱮ᱾ ᱟᱢ ᱧᱮᱞᱮᱫ ᱢᱮᱭᱟ ᱠᱚ ᱦᱚᱲ ᱢᱟ, ᱨᱚᱲ ᱢᱮ ᱢᱟ᱾ ᱵᱟᱝᱟ᱾ ᱢᱟ ᱨᱚᱲ ᱢᱮ, ᱨᱚᱲ ᱢᱮ᱾ ᱧᱮᱞᱟᱹᱧ᱾ ᱪᱮᱫ ᱮᱢ ᱧᱮᱞᱟ ᱟᱢ ᱫᱚ? ᱵᱷᱤᱰᱤᱭᱳ᱾ ᱢᱟᱥᱮ ᱵᱷᱤᱰᱤᱭᱳ, ᱵᱩᱲᱦᱤ ᱡᱩᱜᱽ ᱨᱮᱦᱚᱸ ᱵᱷᱤᱰᱤᱭᱳ? ᱵᱩᱲᱦᱤ ᱡᱩᱜᱽ ᱨᱮᱫᱚ ᱵᱷᱤᱰᱤᱭᱳ ᱫᱚ ᱵᱟᱠᱚ ᱧᱮᱞᱟ᱾ ᱮᱠ ᱥᱚᱯᱛᱟ ᱠᱷᱚᱱ ᱵᱷᱤᱰᱤᱭᱳ ᱵᱟᱭ ᱦᱤᱡᱩᱜ ᱠᱟᱱᱟ᱾ ᱵᱷᱤᱰᱤᱭᱳ ᱵᱟᱝ ᱦᱮᱡ ᱨᱮᱭᱟᱜ ᱠᱟᱨᱚᱱ ᱫᱚ ᱦᱩᱭᱩᱜ ᱠᱟᱱᱟ ᱠᱤ ᱩᱱᱟᱹᱜ ᱪᱮᱦᱨᱟ ᱫᱷᱟᱨᱟ ᱵᱮᱥ ᱵᱟᱹᱧ ᱵᱩᱡᱷᱟᱹᱣᱮᱫ ᱛᱟᱦᱮᱱᱟ᱾ ᱟᱨ ᱡᱟᱦᱟᱸ 60 ᱰᱮᱡᱽ ᱨᱮᱭᱟᱜ ᱪᱮᱞᱮᱧᱡᱽ ᱛᱟᱦᱮᱸ ᱠᱟᱱᱟ, ᱚᱱᱟ ᱦᱚᱸᱛᱚ ᱵᱟᱭ ᱠᱚᱢᱯᱞᱤᱴ ᱞᱮᱱᱟ, ᱪᱮᱫ ᱯᱮ ᱞᱟᱹᱭᱟ? ᱛᱚ ᱱᱮᱠᱥᱴ ᱴᱟᱭᱤᱢ ᱢᱮᱵᱤ ᱠᱚᱨᱟᱣ ᱠᱷᱟᱱᱤᱧ ᱦᱟᱸᱜ ᱚᱱᱠᱟ ᱪᱮᱞᱮᱧᱡᱽ ᱠᱚ᱾ ᱞᱮᱠᱤᱱ ᱛᱮᱦᱮᱧ ᱠᱷᱚᱱᱤᱧ ᱟᱥᱟᱭᱟ ᱠᱤ ᱵᱷᱤᱰᱤᱭᱳᱧ ᱵᱮᱱᱟᱣᱟ ᱰᱮᱞᱤ ᱫᱷᱟᱨᱟ ᱜᱮ, ᱟᱨ ᱟᱯᱮ ᱠᱚᱯᱮ ᱧᱮᱞ ᱧᱟᱢᱟ᱾ ᱟᱹᱰᱤ ᱡᱟᱹᱥᱛᱤ ᱠᱚᱢᱮᱱᱴ ᱦᱤᱡᱩᱜ ᱠᱟᱱ ᱛᱟᱦᱮᱱᱟ ᱤᱱᱥᱴᱟᱜᱨᱟᱢ ᱨᱮ ᱟᱨ ᱯᱷᱮᱥᱵᱩᱠ ᱨᱮ ᱠᱤ ᱫᱟᱫᱟ ᱵᱷᱤᱰᱤᱭᱳ ᱪᱮᱫᱟᱜ ᱵᱟᱭ ᱦᱤᱡᱩᱜ ᱠᱟᱱᱟ? ᱵᱷᱤᱰᱤᱭᱳ ᱫᱚ ᱚᱱᱮ ᱚᱱᱟ ᱜᱮ, ᱦᱮᱡ ᱨᱮᱭᱟᱜ ᱠᱟᱨᱚᱱ ᱫᱚ ᱦᱩᱭᱩᱜ ᱠᱟᱱᱟ ᱠᱤ ᱩᱱᱟᱹᱜ ᱪᱮᱦᱨᱟ ᱫᱷᱟᱨᱟ ᱵᱟᱹᱧ ᱴᱷᱤᱠᱟᱹᱭᱮᱫ ᱛᱟᱦᱮᱱᱟ᱾ ᱱᱤᱛᱚᱜ ᱫᱚᱧ ᱳᱠᱮ ᱜᱮᱭᱟ, ᱱᱤᱛᱚᱜ ᱫᱚ ᱰᱮᱞᱤ ᱵᱷᱤᱰᱤᱭᱳᱧ ᱟᱯᱞᱳᱰᱟ ᱦᱟᱸᱜ᱾ ᱟᱢ ᱟᱨᱟᱜ ᱜᱮ ᱧᱮᱞ ᱪᱮᱫ ᱮᱢ ᱞᱟᱜᱟᱣ ᱠᱮᱜᱼᱟ? ᱱᱚᱛᱮ ᱢᱟ ᱚᱱᱮ ᱤᱭᱟᱹ ᱠᱟᱥᱢᱤᱨᱤ ᱢᱤᱨᱪ᱾ ᱠᱟᱥᱢᱤᱨᱤ ᱢᱤᱨᱪ᱾ ᱮᱴᱟᱜ ᱥᱤᱥᱴᱮᱢ ᱠᱟᱱᱟ ᱱᱚᱣᱟ ᱫᱚ, ᱚᱱᱟ ᱢᱟᱱᱮ ᱨᱚᱝ ᱦᱚᱸᱠᱚ ᱢᱤᱠᱥ ᱟᱠᱚ᱾ ᱪᱮ ᱥᱟᱣᱩᱛᱷ ᱨᱮᱫᱚ ᱵᱷᱮᱜᱟᱨᱟᱜ ᱜᱮ ᱧᱟᱢᱚᱜᱼᱟ ᱥᱮ ᱪᱮᱫ? ᱦᱮᱸ᱾ ᱚᱱᱠᱟ ᱫᱚ ᱮᱠᱫᱚᱢ ᱵᱟᱭ ᱟᱨᱟᱜᱚᱜᱼᱟ, ᱢᱟᱱᱮ ᱤᱱᱠᱟᱹᱧ ᱟᱨᱟᱜᱚᱜᱼᱟ, ᱟᱨᱟᱜ ᱫᱚ ᱟᱨᱟᱜᱚᱜ ᱜᱮᱭᱟ᱾ ᱱᱚᱣᱟ ᱫᱚ ᱮᱠᱫᱚᱢ ᱯᱩᱨᱟᱹ ᱠᱟᱹᱴᱤᱡ ᱪᱩᱞᱩᱝ ᱠᱷᱟᱱ ᱛᱮᱜᱮ ᱮᱠᱫᱚᱢ ᱥᱚᱠᱛᱚ ᱟᱨᱟᱜᱚᱜ ᱠᱟᱱᱟ᱾ ᱦᱮᱸ᱾ ᱯᱩᱨᱟᱹ ᱟᱨᱟᱜ ᱜᱮ ᱧᱮᱞᱚᱜ ᱠᱟᱱᱟ᱾ ᱫᱚᱢᱮ ᱟᱹᱪᱩᱨ᱾ ᱵᱟᱵᱟ, ᱫᱚᱢᱮ ᱟᱹᱪᱩᱨ ᱞᱮᱱᱟ᱾ ᱮᱠᱥᱯᱤᱨᱤᱭᱮᱱᱥ ᱦᱳᱞᱰᱟᱨ ᱠᱟᱱᱟᱭ ᱥᱮ ᱱᱩᱭ ᱫᱚ᱾ ᱞᱟᱹᱭ ᱥᱟᱶ ᱛᱮᱜᱮ᱾ ᱨᱤᱢᱤᱞ ᱨᱤᱢᱤᱞ ᱜᱮ ᱧᱮᱞᱚᱜ ᱠᱟᱱᱟ ᱛᱮᱦᱮᱧ ᱫᱚ᱾ ᱫᱟᱜ ᱦᱚᱸᱭ ᱫᱟᱲᱮᱭᱟᱜᱼᱟ ᱯᱟᱞᱮᱫ, ᱥᱮ ᱵᱟᱭ ᱫᱟᱜᱟ? ᱛᱮᱦᱮᱧ ᱫᱟᱜᱟᱭ ᱥᱮ ᱵᱟᱭ ᱫᱟᱜᱟ, ᱞᱟᱹᱭ ᱢᱮ᱾ ᱢᱟ ᱨᱤᱢᱤᱞ ᱢᱟᱭ ᱨᱤᱢᱤᱞᱮᱫ ᱜᱮ ᱵᱮᱴᱟ, ᱟᱫᱚ ᱫᱟᱜᱟ ᱥᱮ ᱵᱟᱝᱟ ᱱᱟᱜ ᱪᱤᱠᱟᱹᱢ ᱞᱟᱹᱭ ᱫᱟᱲᱮᱭᱟᱜᱼᱟ᱾ ᱚᱱᱟ ᱜᱮᱛᱚ ᱟᱢᱤᱧ ᱠᱩᱞᱤᱭᱮᱫ ᱢᱮ᱾ ᱫᱟᱜ ᱢᱟᱭ ᱫᱟᱜ ᱜᱮ, ᱵᱟᱹᱫᱽ ᱢᱟᱛᱚ ᱵᱟᱭ ᱯᱮᱨᱮᱡᱮᱫ ᱠᱟᱱᱟ᱾ ᱦᱳᱭ, ᱫᱟᱜ ᱫᱚᱭ ᱫᱟᱜᱮᱜᱼᱟ᱾ ᱦᱮᱸ, ᱵᱟᱹᱫᱽ ᱮ ᱯᱮᱨᱮᱡᱟ ᱛᱚᱵᱮ ᱛᱚ, ᱥᱮ ᱪᱮᱫ, ᱦᱮᱸ? ᱟᱫᱚ ᱵᱟᱹᱫᱽ ᱢᱟ ᱵᱟᱝ᱾ ᱟᱫᱚ ᱱᱩᱭ ᱫᱚ ᱦᱤᱨᱳᱭᱤᱱ ᱠᱟᱱ ᱫᱚᱭ᱾ ᱩᱵ ᱪᱮᱫᱟᱜ ᱟᱲᱟᱜ ᱟᱠᱟᱫ ᱛᱟᱢᱟ? ᱦᱮᱸ? ᱩᱵ ᱪᱮᱫᱟᱜ ᱮᱢ ᱟᱲᱟᱜ ᱟᱠᱟᱫ ᱛᱟᱢᱟ? ᱦᱟᱱᱟ ᱤᱭᱟᱹ ᱞᱟᱜᱟᱣ ᱢᱮ᱾ ᱟᱫᱚ ᱱᱮᱛᱟᱨ ᱫᱚ ᱧᱮᱞ ᱱᱮᱛᱟᱨ ᱫᱚ ᱵᱟᱢ ᱱᱟᱲᱠᱟᱜ ᱠᱟᱱᱟ? ᱚᱦᱚᱸ᱾ ᱪᱮᱫᱟᱜ? ᱠᱷᱟᱹᱞᱤ ᱥᱤᱢᱯᱩ ᱜᱮ, ᱥᱟᱵᱚᱱ ᱜᱮ᱾ ᱡᱟᱦᱟᱸ ᱫᱚ ᱫᱟᱹᱢᱤ ᱪᱟᱵᱟᱭᱮᱱᱟ ᱠᱚ ᱱᱮᱛᱟᱨ ᱵᱩᱲᱦᱤ ᱠᱚᱦᱚᱸ, ᱩᱱᱫᱤᱱ ᱵᱩᱲᱦᱤ ᱠᱚᱦᱚᱸ᱾ ᱟᱫᱚ ᱱᱟᱦᱟᱜ ᱦᱚᱲᱟᱜ ᱜᱮ ᱧᱮᱞ ᱥᱮᱬᱟ ᱦᱩᱭᱩᱜ ᱠᱟᱱᱟ ᱡᱚᱛᱚᱣᱟᱜ᱾ ᱛᱚ ᱡᱤᱱᱥ ᱯᱮᱱᱴ ᱪᱮᱫᱟᱜ ᱵᱟᱢ ᱦᱚᱨᱚᱜ ᱮᱫᱟ? ᱟᱨ ᱚᱱᱟ ᱫᱚ ᱪᱟᱵᱟᱜᱼᱟ, ᱦᱩᱭ ᱠᱟᱱ ᱫᱚᱧ ᱵᱟᱹᱧ ᱦᱚᱨᱚᱜᱟ᱾ ᱪᱟᱵᱟ ᱦᱩᱭ ᱠᱟᱱ ᱫᱚ᱾ ᱡᱤᱱᱥ ᱯᱮᱱᱴ ᱦᱚᱨᱚᱜ ᱫᱚᱨᱠᱟᱨ ᱥᱮ ᱟᱢᱟᱜ ᱫᱚ? ᱵᱟᱝ᱾ ᱱᱩᱭ ᱵᱟᱹᱦᱩ ᱠᱩᱲᱤ ᱦᱚᱨᱚᱜ ᱮᱫᱟ ᱡᱤᱱᱥ ᱯᱮᱱᱴ᱾ ᱵᱟᱹᱦᱩ ᱫᱚᱠᱚ ᱦᱚᱨᱚᱜ ᱜᱮᱭᱟ, ᱱᱮᱛᱟᱨ ᱫᱚ ᱡᱩᱜᱽ ᱜᱮ ᱵᱚᱫᱚᱞ ᱟᱠᱟᱱ ᱫᱚ᱾ ᱚ, ᱱᱚᱣᱟᱴᱟᱜ ᱱᱚᱛᱮ ᱞᱮᱠᱷᱟᱱ᱾ ᱱᱚᱣᱟᱴᱟᱜ ᱱᱚᱛᱮ᱾ ᱢᱟ, ᱵᱟᱭ ᱤᱭᱟᱹᱜ ᱠᱟᱱᱟ᱾ ᱡᱷᱤᱡ ᱢᱮ᱾ ᱱᱚᱣᱟ ᱦᱟᱸᱜ ᱪᱤᱠᱟᱹᱛᱮᱵᱤᱱ ᱡᱷᱤᱡᱟ? ᱚᱱᱠᱟ ᱛᱮᱜᱮ ᱡᱷᱤᱡᱚᱜᱼᱟ, ᱞᱮᱠᱤᱱ ᱱᱤᱛᱚᱜ ᱪᱮᱫᱟᱜ ᱵᱟᱭ ᱡᱷᱤᱡᱩᱜ ᱠᱟᱱᱟ? ᱡᱟᱢ ᱟᱠᱟᱱᱟ ᱥᱮ ᱪᱮᱫ? ᱚ, ᱪᱮᱛᱟᱱ ᱥᱮᱱ᱾ ᱪᱮᱛᱟᱱ ᱥᱮᱱ ᱢᱮᱛᱟᱭ ᱢᱮ᱾ ᱦᱩᱠ ᱢᱮᱱᱟᱜᱼᱟ᱾ ᱦᱩᱠ ᱢᱮᱱᱟᱜᱼᱟ᱾ ᱪᱮᱛᱟᱱ ᱧᱚᱜ ᱠᱟᱛᱮ᱾ ᱚᱱᱠᱟ ᱛᱮᱜᱮ ᱡᱷᱤᱡ ᱫᱚ ᱡᱷᱤᱡᱩᱜᱼᱟ, ᱟᱫᱚ ᱵᱮᱥᱤ ᱵᱟᱭ ᱵᱮᱵᱚᱦᱟᱨᱚᱜ ᱠᱟᱱᱟ ᱥᱮ, ᱚᱱᱟ ᱠᱷᱟᱹᱛᱤᱨ ᱛᱮ ᱡᱟᱢᱚᱜ ᱠᱟᱱᱟ᱾ ᱤᱧ ᱟᱨ ᱤᱧ ᱵᱟᱵᱟ ᱛᱟᱹᱠᱤᱱ ᱫᱚᱠᱤᱱ ᱪᱟᱞᱟᱣᱮᱱᱟ ᱯᱮᱲᱟ ᱦᱤᱨᱤ, ᱠᱟᱱᱛᱟᱡᱩᱲᱤ᱾ ᱵᱟᱝᱜᱮ, ᱠᱟᱱᱛᱟᱡᱩᱲᱤ ᱫᱚ ᱵᱟᱝᱜᱮ, ᱜᱷᱟᱴᱥᱤᱞᱟᱹ ᱥᱮᱱ, ᱴᱮᱬᱜᱟ᱾ ᱴᱮᱬᱜᱟ ᱨᱮ ᱤᱧ ᱠᱟᱠᱤ ᱛᱟᱠᱚ ᱚᱲᱟᱜ ᱢᱮᱱᱟᱜᱼᱟ, ᱛᱚ ᱚᱸᱰᱮ ᱜᱤᱧ ᱪᱟᱞᱟᱣᱮᱱᱟ᱾ ᱟᱨ ᱤᱧ ᱦᱚᱸ ᱱᱤᱛᱚᱜ ᱪᱟᱠᱩᱞᱤᱧ ᱪᱟᱞᱟᱜ ᱞᱟᱹᱜᱤᱫ ᱦᱟᱸᱜ᱾ ᱞᱟᱡ ᱦᱟᱹᱥᱩ ᱜᱮ ᱵᱟᱭ ᱪᱟᱵᱟᱜ ᱠᱟᱱ ᱛᱤᱧᱟᱹ, ᱢᱚᱛᱞᱚᱵ ᱠᱤ ᱦᱚᱞᱟ ᱢᱟᱦᱫᱮᱨ ᱠᱷᱚᱱ ᱞᱟᱡ ᱦᱟᱹᱥᱩᱧ ᱠᱟᱱᱟ ᱟᱹᱰᱤ ᱡᱟᱹᱥᱛᱤ ᱜᱮ᱾ ᱦᱟᱞᱠᱟ ᱯᱷᱟᱞᱠᱟ ᱦᱟᱹᱥᱩᱧ ᱠᱟᱱᱟ, ᱱᱤᱛᱚᱜ ᱫᱚ ᱩᱱᱟᱹᱜ ᱡᱟᱹᱥᱛᱤ ᱫᱚ ᱵᱟᱝᱜᱮ᱾ ᱢᱚᱛᱞᱚᱵ ᱠᱤ ᱡᱩᱫᱤ ᱨᱟᱱᱩ ᱠᱚ ᱫᱚᱨᱠᱟᱨ ᱠᱷᱟᱱ ᱟᱞᱮ ᱚᱲᱟᱜ ᱦᱤᱡᱩᱜ ᱯᱮ᱾ ᱜᱟᱫᱟ ᱟᱠᱟᱱᱟ ᱨᱟᱱᱩ ᱱᱤᱛᱚᱜ ᱫᱚ᱾ ᱜᱚᱫᱟᱢ ᱵᱮᱱᱟᱣ ᱟᱠᱟᱱᱟ, ᱵᱟ ᱵᱟᱲᱟ? ᱨᱟᱱᱩ ᱫᱚ ᱠᱷᱟᱹᱞᱤ ᱥᱳᱢᱵᱟᱨ ᱫᱤᱱ ᱜᱮ ᱚᱱᱠᱟ ᱯᱮ ᱧᱮᱞ ᱧᱟᱢᱟ, ᱪᱤᱠᱟᱹᱛᱮ ᱢᱚᱝᱜᱚᱞᱵᱟᱨ ᱫᱤᱱ ᱠᱷᱟᱱ ᱫᱚ ᱪᱟᱵᱟ ᱩᱛᱟᱹᱨᱚᱜᱼᱟ᱾ ᱛᱚ ᱚᱱᱟ ᱦᱚᱛᱮᱡ ᱛᱮ ᱡᱟᱦᱟᱸᱭ ᱠᱚ ᱫᱚᱨᱠᱟᱨ ᱠᱷᱟᱱ ᱫᱚ ᱞᱟᱹᱭ ᱛᱟᱵᱚᱱ ᱯᱮ᱾ ᱫᱮ ᱨᱟᱱ ᱫᱮᱭᱟ ᱞᱚᱜᱚᱱ᱾ ᱟᱹᱰᱤ ᱡᱟᱹᱥᱛᱤ ᱫᱟᱜ ᱮᱫᱟᱭ, ᱠᱟᱹᱡ ᱫᱚ ᱵᱟᱝ ᱜᱮ᱾ ᱨᱟᱱᱤ, ᱵᱟᱝᱟ, ᱪᱮᱦᱨᱟ ᱜᱮᱢ ᱧᱮᱞᱚᱜ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱡᱚᱢ ᱢᱮ ᱟᱫᱚ᱾ ᱡᱚᱛᱚ ᱦᱚᱲ ᱴᱷᱮᱱ ᱦᱟᱹᱴᱤᱧ ᱢᱮ, ᱡᱚᱛᱚ ᱦᱚᱲ ᱴᱷᱮᱱ᱾ ᱱᱤᱛᱚᱜ ᱵᱟᱡᱟᱨ ᱤᱧ ᱦᱮᱡ ᱞᱮᱱ ᱛᱟᱦᱮᱱᱟ, ᱵᱟᱡᱟᱨ ᱨᱮᱭᱟᱜ ᱥᱟᱢᱟᱱ ᱠᱚᱫᱚ ᱦᱟᱛᱟᱣ ᱦᱩᱭ ᱠᱟᱱᱟ, ᱞᱮᱠᱤᱱ ᱦᱟᱛᱟᱣ ᱦᱩᱭ ᱠᱟᱛᱮ ᱤᱨᱤᱞ ᱠᱩᱲᱤ ᱠᱚᱧ ᱧᱟᱢ ᱟᱠᱟᱫ ᱠᱚᱣᱟ᱾ ᱱᱚᱛᱮ ᱨᱮ ᱨᱟᱱᱤ, ᱢᱟᱱᱮ ᱦᱟᱭ ᱠᱚ ᱢᱮ᱾ ᱡᱳᱨ ᱧᱚᱜ ᱛᱮ ᱞᱟᱹᱭ ᱠᱚ ᱢᱮ ᱦᱟᱭ᱾ ᱞᱟᱡᱟᱜ ᱠᱟᱱᱟ ᱞᱟᱹᱭ ᱫᱚ᱾ ᱦᱟᱭ, ᱦᱟᱭ᱾ ᱦᱳᱭ, ᱡᱚᱦᱟᱨ᱾ ᱢᱚᱛᱞᱚᱵ ᱠᱤ ᱟᱹᱰᱤ ᱡᱟᱹᱥᱛᱤ ᱛᱮᱦᱮᱧ ᱫᱚᱧ ᱡᱚᱢ ᱦᱚᱪᱚ ᱟᱠᱟᱫ ᱠᱚᱣᱟ᱾ ᱡᱚᱢ ᱦᱚᱪᱚ ᱟᱠᱟᱫ ᱢᱮᱭᱟ ᱥᱮ ᱵᱟᱝ? ᱟᱹᱰᱤ ᱢᱚᱡᱽ ᱠᱚ ᱞᱟᱹᱭᱟ᱾ ᱢᱚᱛᱞᱚᱵ ᱯᱩᱨᱟᱹ ᱵᱤᱨᱭᱟᱱᱤ ᱦᱚᱸᱧ ᱡᱚᱢ ᱦᱚᱪᱚ ᱟᱠᱟᱫ ᱠᱚᱣᱟ᱾ ᱤᱱᱟᱹ ᱯᱚᱨᱮ ᱟᱭᱤᱥᱠᱨᱤᱢ ᱦᱚᱸᱧ ᱡᱚᱢ ᱦᱚᱪᱚ ᱠᱮᱫ ᱠᱚᱣᱟ᱾ ᱢᱚᱛᱞᱚᱵ ᱵᱟᱹᱧ ᱫᱮᱠᱷᱟᱣ ᱯᱮᱭᱟ᱾ ᱟᱨ ᱱᱤᱛᱚᱜ ᱠᱩᱨᱠᱩᱨᱮ ᱦᱚᱸᱞᱮ ᱡᱚᱢ ᱠᱮᱭᱟ᱾ ᱱᱩᱭ ᱫᱚ ᱤᱛᱟᱹᱫ ᱠᱮᱫ ᱛᱟᱞᱮᱭᱟ, ᱵᱟᱭ ᱡᱚᱢ ᱫᱟᱲᱮᱭᱟᱜᱼᱟ᱾ ᱱᱤᱛᱚᱜ ᱨᱳᱜᱟ ᱦᱚᱲ ᱫᱚ ᱛᱤᱱᱟᱹᱜ ᱮᱢ ᱡᱚᱢᱟ? ᱮᱱᱛᱮ ᱨᱮᱦᱚᱸ ᱟᱹᱰᱤ ᱜᱟᱱᱮ ᱪᱮᱥᱴᱟ ᱞᱮᱫ ᱜᱮᱭᱟ ᱡᱚᱢ ᱞᱟᱹᱜᱤᱫ ᱛᱮ, ᱪᱤᱠᱟᱹᱭᱟᱯᱮ? ᱚᱲᱟᱜ ᱯᱟᱨᱥᱮᱞ ᱤᱫᱤᱭᱮᱫᱟ᱾ ᱟᱨ ᱥᱮᱯᱷᱟᱞᱤ ᱞᱟᱹᱜᱤᱫ ᱤᱧ ᱯᱮᱠᱤᱝ ᱦᱚᱪᱚ ᱟᱠᱟᱫ ᱢᱮᱭᱟ, ᱮᱢᱟᱭ ᱢᱮ ᱚᱲᱟᱜ ᱨᱮ ᱪᱟᱞᱟᱣ ᱠᱟᱛᱮ᱾ ᱵᱟᱥ, ᱤᱱᱠᱟᱹ ᱜᱮ ᱤᱧ ᱦᱚᱸ ᱚᱲᱟᱜ ᱤᱧ ᱪᱟᱞᱟᱜᱼᱟ ᱟᱨ ᱱᱩᱠᱩ ᱚᱲᱟᱜ ᱠᱚ ᱪᱟᱞᱟᱜᱼᱟ᱾ ᱟᱹᱰᱤ ᱜᱷᱟᱹᱲᱤᱡ ᱠᱚ ᱛᱟᱺᱜᱤ, ᱢᱚᱛᱞᱚᱵ ᱟᱹᱰᱤ ᱜᱷᱟᱹᱲᱤᱡ ᱠᱚ ᱛᱟᱦᱮᱸᱭᱮᱱᱟ᱾ ᱟᱨ ᱪᱮᱫ ᱠᱚ? ᱟᱫᱚ ᱱᱤᱛᱚᱜ ᱫᱚᱢ ᱛᱷᱤᱨ ᱠᱚᱜᱼᱟ, ᱦᱮᱸ? ᱤᱧ ᱞᱮᱠᱟ ᱫᱚ ᱵᱟᱢ ᱨᱚᱲᱟ ᱵᱟᱠᱷᱟᱱ᱾ ᱟᱢ ᱫᱚ ᱦᱚᱴ᱾ ᱩᱥᱩᱞ ᱜᱤᱭᱟᱹᱧ᱾ ᱟᱢ ᱫᱚ ᱦᱚᱴ᱾ ᱵᱟᱝᱜᱮ, ᱩᱥᱩᱞ ᱜᱮᱭᱟᱢ, ᱦᱳᱭ᱾ ᱩᱥᱩᱞ ᱜᱮᱭᱟᱢ᱾ ᱴᱷᱤᱠ ᱜᱮᱭᱟ ᱛᱟᱦᱚᱞᱮ᱾ ᱪᱟᱞᱟᱜ ᱛᱟᱵᱚᱱ ᱯᱮ, ᱵᱮᱥ ᱛᱮ ᱪᱟᱞᱟᱜ ᱛᱟᱵᱚᱱ ᱯᱮ᱾ ᱚᱦᱚ, ᱵᱳᱛᱚᱞ᱾ ᱫᱟᱜ ᱠᱚᱞᱮ ᱦᱟᱛᱟᱣ ᱞᱮᱫ ᱛᱟᱦᱮᱱᱟ, ᱢᱚᱛᱞᱚᱵ ᱠᱤ ᱩᱱᱟᱹᱜ ᱡᱚᱛᱚᱱ ᱟᱛᱮᱧ ᱫᱚᱦᱚ ᱞᱮᱫ ᱠᱚᱣᱟ ᱥᱮ ᱱᱤᱛᱚᱜ, ᱮ ᱨᱟᱱᱤ, ᱩᱱᱟᱹᱜ ᱡᱚᱛᱚᱱ ᱟᱛᱮᱧ ᱫᱚᱦᱚ ᱞᱮᱫ ᱯᱮᱭᱟ, ᱢᱚᱛᱞᱚᱵ ᱫᱟᱜ ᱦᱚᱸ ᱢᱤᱱᱟᱨᱟᱞ ᱣᱟᱴᱟᱨ ᱜᱮᱧ ᱧᱩ ᱦᱚᱪᱚᱭᱮᱫ ᱠᱚ ᱛᱟᱦᱮᱱᱟ᱾ ᱵᱟᱭ ᱵᱟᱭ ᱠᱚᱫᱚ ᱵᱟᱯᱮ ᱞᱟᱹᱭ ᱵᱟᱲᱟᱭ ᱫᱚ, ᱠᱷᱟᱹᱞᱤ ᱡᱚᱢ ᱠᱮᱫ ᱛᱮᱯᱮ ᱟᱫᱚ᱾ ᱵᱟᱭ ᱵᱟᱭ ᱫᱚ ᱵᱟᱝ ᱜᱮ? ᱦᱳᱭ, ᱴᱷᱤᱠ ᱫᱚ᱾ ᱱᱟ, ᱱᱟ, ᱵᱩᱰᱷᱤ ᱤᱫᱤ ᱛᱚᱨᱟᱭ ᱢᱮᱥᱮ᱾ ᱚᱠᱟᱨᱮ ᱫᱚᱦᱚ ᱦᱩᱭᱩᱜᱼᱟ? ᱡᱷᱟᱹᱞᱤᱭᱟᱹ ᱢᱟᱨᱟ ᱞᱮᱠᱟᱢ ᱧᱮᱞᱚᱜ ᱠᱟᱱ ᱫᱚ ᱟᱢ ᱫᱚ᱾ ᱚᱠᱟᱛᱮᱢ ᱪᱟᱞᱟᱜ ᱞᱟᱹᱜᱤᱫ? ᱪᱟᱞᱟᱣ ᱫᱚ ᱵᱟᱝ, ᱦᱮᱡ ᱮᱱᱟᱹᱧ᱾ ᱚ, ᱦᱮᱡ ᱮᱱᱟᱢ᱾ ᱢᱟᱥᱮ, ᱢᱟᱥᱮ, ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱢᱟᱥᱮ, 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 ᱡᱚᱠᱷᱚᱱᱮᱢ ᱥᱟᱯᱲᱟᱣ ᱩᱛᱟᱹᱨ ᱟᱠᱟᱱᱟ, ᱢᱟ᱾ ᱤᱧ ᱵᱟᱹᱧ ᱮᱱᱮᱡ ᱫᱟᱲᱮᱭᱟᱜᱼᱟ ᱚᱱᱠᱟ᱾ ᱟᱪᱪᱷᱟ, ᱪᱷᱮᱢᱮᱠ ᱪᱷᱤᱞᱠᱟᱹ ᱛᱟᱲᱟᱢ ᱠᱟᱛᱮ ᱫᱮᱠᱷᱟᱣ ᱟᱞᱮ ᱢᱮ, ᱪᱷᱮᱢᱮᱠ ᱪᱷᱤᱞᱠᱟᱹ᱾ ᱫᱩ, ᱫᱩ, ᱦᱟᱱᱛᱮ ᱠᱷᱚᱱ, ᱦᱟᱱᱛᱮ ᱠᱷᱚᱱ᱾ ᱯᱩᱥᱤ ᱫᱚᱧ ᱵᱚᱛᱚᱨ ᱦᱚᱪᱚ ᱠᱟᱫᱮᱭᱟ, ᱱᱩᱭᱴᱟᱜ ᱜᱮ᱾ ᱫᱟᱜ ᱦᱚᱸ ᱱᱤᱛᱚᱜ ᱜᱮ ᱨᱮ ᱵᱷᱟᱹᱜᱤ ᱱᱟᱧ ᱥᱮᱴᱮᱨᱮᱱᱟ᱾ ᱳᱭ, ᱱᱚᱣᱟ ᱞᱟᱹᱜᱤᱫ ᱜᱮ ᱨᱚᱝ ᱟᱹᱜᱩᱧ ᱦᱮᱡ ᱞᱮᱱ ᱛᱟᱦᱮᱱᱟ᱾ ᱪᱮᱫ ᱵᱟᱭ ᱦᱤᱡᱩᱜ ᱠᱟᱱ ᱫᱚ? ᱱᱚᱝᱠᱟ ᱵᱚᱞᱚ ᱦᱩᱭᱩᱜᱼᱟ, ᱦᱮᱸ, ᱠᱩᱢᱵᱽᱲᱩ ᱞᱮᱠᱟ᱾ ᱦᱟᱱᱮ ᱦᱮᱡ᱾ ᱚ, ᱱᱚᱸᱰᱮ ᱵᱟᱠᱚ ᱜᱟᱱ ᱟᱠᱟᱫ ᱥᱮ, ᱱᱚᱣᱟ ᱛᱚ ᱱᱚᱸᱰᱮ ᱵᱚᱫᱷᱚᱭ᱾ ᱢᱟᱱᱮ ᱤᱭᱟᱹ ᱜᱟᱥᱟᱣ ᱠᱚ ᱦᱩᱭᱩᱜᱼᱟ, ᱜᱟᱥᱟᱣ ᱦᱚᱪᱚ ᱠᱚ ᱦᱩᱭᱩᱜᱼᱟ᱾ ᱵᱤᱞᱰᱤᱝ ᱚᱲᱟᱜ ᱨᱮ ᱱᱚᱝᱠᱟ ᱠᱟᱛᱮ ᱟᱫᱚ ᱵᱚᱞᱚᱱᱟ, ᱠᱩᱢᱵᱽᱲᱩᱭ ᱞᱮᱠᱟ᱾ ᱟᱨᱮ ᱵᱟᱯ ᱨᱮ᱾ ᱱᱚᱣᱟᱴᱟᱜ ᱢᱚᱡᱽ ᱧᱮᱞᱚᱜ ᱠᱟᱱᱟ, ᱱᱚᱣᱟᱴᱟᱜ᱾ ᱵᱟᱯ ᱨᱮ, ᱫᱟᱜ ᱨᱮ, ᱫᱟᱜ ᱨᱮ᱾ ᱫᱟᱜ ᱮ ᱫᱟᱜ ᱮᱫᱟ ᱵᱟᱵᱟ᱾ ᱛᱮ ᱨᱟᱱᱤ ᱛᱟᱠᱚ ᱧᱟᱢ ᱞᱮᱫ ᱠᱚ ᱛᱟᱦᱮᱱᱟ᱾ ᱠᱷᱚᱨᱪᱟ ᱦᱚᱪᱚ ᱜᱚᱫ ᱠᱤᱫᱤᱧᱟ ᱠᱚ᱾ ᱢᱟᱱᱮ ᱥᱠᱩᱞ ᱠᱷᱚᱱ ᱠᱚ ᱨᱩᱣᱟᱹᱲ ᱠᱟᱱ ᱛᱟᱦᱮᱱᱟ᱾ ᱟᱫᱚᱧ ᱯᱷᱳᱱ ᱟᱫᱮᱭᱟ, ᱞᱟᱹᱭᱮᱫᱟᱹᱧ ᱠᱤ ᱥᱳᱢᱵᱟᱨ ᱠᱟᱱᱟ, ᱦᱮᱡ ᱟᱠᱟᱱᱟᱭ ᱯᱟᱞᱮ ᱦᱟᱸᱜ᱾ ᱟᱫᱚ ᱢᱤᱫ ᱜᱷᱟᱹᱲᱤᱡ ᱯᱚᱨᱮ ᱯᱷᱳᱱ ᱠᱮᱫ, ᱟᱹᱰᱤ ᱜᱷᱟᱹᱲᱤᱡ ᱧᱚᱜ ᱯᱚᱨᱮ, ᱤᱧ ᱨᱩᱣᱟᱹᱲ ᱢᱮᱱᱛᱮ ᱜᱤᱭᱟᱹᱧ᱾ ᱟᱫᱚ ᱚᱱᱟ ᱫᱚ ᱟᱢ ᱛᱮᱜᱮᱢ ᱤᱱᱵᱷᱟᱭᱤᱴ ᱟᱠᱟᱫ ᱠᱚᱣᱟ, ᱟᱫᱚ ᱞᱟᱹᱭ ᱡᱚᱢ ᱦᱚᱪᱚ ᱯᱮᱭᱟ᱾ ᱟᱫᱚᱧ ᱢᱮᱱᱫᱟ, "ᱦᱤᱡᱩᱜ ᱯᱮ, ᱡᱚᱢ ᱦᱚᱪᱚ ᱯᱮ᱾" ᱟᱫᱚ ᱯᱩᱨᱟᱹ ᱵᱤᱨᱭᱟᱱᱤᱧ ᱡᱚᱢ ᱦᱚᱪᱚ ᱠᱮᱫ ᱠᱚᱣᱟ᱾ ᱢᱤᱫ ᱦᱚᱲ ᱢᱟ ᱤᱛᱟᱹᱫ ᱠᱮᱜᱼᱟ, ᱵᱟᱭ ᱡᱚᱢ ᱫᱟᱲᱮᱭᱟᱫᱟ᱾ ᱟᱨ ᱛᱮᱦᱮᱧ ᱪᱮᱫ ᱯᱮ ᱞᱟᱹᱭᱟ, ᱥᱟᱨᱟ ᱜᱷᱟᱹᱲᱤᱡ ᱜᱮ ᱫᱟᱜ ᱮᱫᱟ᱾ ᱢᱚᱛᱞᱚᱵ ᱱᱤᱛᱚᱜ ᱢᱤᱫ ᱜᱷᱟᱹᱲᱤᱡ ᱞᱟᱦᱟ ᱦᱚᱸᱭ ᱫᱟᱜ ᱠᱮᱜᱼᱟ, ᱡᱚᱠᱷᱚᱱᱤᱧ ᱪᱟᱞᱟᱜ ᱠᱟᱱ ᱛᱟᱦᱮᱱᱟ ᱩᱱ ᱦᱚᱸ ᱫᱟᱜ ᱧᱟᱢ ᱠᱤᱫᱤᱧᱟ᱾ ᱪᱮᱫ ᱯᱮ ᱞᱟᱹᱭᱟ? ᱟᱨ ᱛᱮᱦᱮᱧᱟᱜ ᱵᱷᱤᱰᱤᱭᱳ ᱫᱚ ᱤᱱᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚ ᱯᱷᱤᱨ ᱰᱤᱥᱞᱟᱭᱤᱠ ᱠᱟᱜ ᱛᱟᱵᱚᱱ ᱯᱮ᱾ ᱤᱧ ᱪᱮᱥᱴᱟᱭᱟᱹᱧ ᱠᱤ ᱛᱮᱦᱮᱧ ᱠᱷᱚᱱ ᱨᱮᱜᱩᱞᱟᱨ ᱫᱷᱟᱨᱟ ᱵᱷᱤᱰᱤᱭᱳᱧ ᱟᱯᱞᱳᱰ ᱢᱟ᱾ ᱢᱮ ᱵᱤ 60 ᱰᱮᱡᱽ ᱨᱮᱭᱟᱜ ᱪᱮᱞᱮᱧᱡᱽ ᱢᱟ ᱵᱟᱭ ᱯᱩᱨᱟᱹᱣ ᱞᱮᱱᱟ᱾ ᱧᱮᱞ ᱜᱮ ᱛᱤᱱᱟᱹᱜ ᱫᱷᱟᱣ, ᱛᱤᱱᱟᱹᱜ ᱫᱤᱱᱤᱧ ᱟᱯᱞᱳᱰ ᱫᱟᱲᱮᱭᱟᱜ ᱠᱟᱱᱟ ᱦᱟᱸᱜ᱾ ᱡᱩᱫᱤ ᱦᱚᱲᱢᱚ ᱠᱚ ᱴᱷᱤᱠ ᱜᱮ ᱛᱟᱦᱮᱱ ᱠᱷᱟᱱ ᱫᱚ ᱴᱷᱤᱠ ᱜᱮᱭᱟ, ᱟᱨ ᱵᱟᱠᱷᱟᱱ ᱫᱚ ᱱᱚᱝᱠᱟ ᱜᱮ ᱢᱤᱫ ᱵᱟᱨ ᱫᱤᱱ ᱜᱮᱯ ᱦᱩᱭ ᱫᱟᱲᱮᱭᱟᱜ ᱜᱮᱭᱟ᱾ ᱱᱤᱭᱟᱹ ᱫᱷᱟᱣ ᱫᱚ 4-5 ᱫᱤᱱ ᱡᱟᱹᱥᱛᱤ ᱜᱮ ᱜᱮᱯ ᱮᱱᱟ, ᱞᱮᱠᱤᱱ ᱟᱥᱟᱭᱟᱹᱧ ᱠᱤ ᱯᱷᱤᱨ ᱠᱟᱵᱷᱤ ᱚᱱᱠᱟ ᱵᱟᱭ ᱜᱮᱯᱚᱜ ᱢᱟ᱾ ᱟᱨ ᱴᱷᱤᱠ ᱜᱮᱭᱟ, ᱛᱚ ᱯᱷᱤᱨ ᱱᱤᱛᱚᱜ ᱵᱟᱝ, ᱱᱚᱛᱮ ᱦᱚᱸ ᱞᱚᱦᱚᱫ ᱪᱟᱵᱟ ᱟᱠᱟᱱᱟ᱾ ᱱᱤᱛᱚᱜ ᱫᱚ ᱥᱤᱛᱩᱝ ᱮᱫᱟ, ᱟᱨᱚ ᱢᱮ ᱵᱤ ᱫᱟᱜᱟᱭ ᱥᱮ ᱵᱟᱭ ᱫᱟᱜᱟ ᱵᱟᱹᱧ ᱞᱟᱹᱭ ᱠᱮᱭᱟ, ᱞᱮᱠᱤᱱ ᱫᱟᱜ ᱦᱚᱸᱭ ᱫᱟᱲᱮᱭᱟᱜᱼᱟ, ᱫᱟᱜ ᱦᱚᱸᱭ ᱫᱟᱲᱮᱭᱟᱜᱼᱟ᱾ ᱱᱤᱛᱚᱜ ᱫᱚ ᱥᱤᱛᱩᱝ ᱮᱫᱟ ᱟᱨ ᱞᱟᱭᱤᱱ ᱦᱚᱸ ᱵᱟᱹᱱᱩᱜᱼᱟ, ᱛᱩᱯᱩ ᱦᱚᱸ ᱵᱟᱝ ᱛᱩᱯᱩ ᱦᱩᱭ ᱠᱟᱱᱟ᱾ ᱱᱤᱛᱚᱜ ᱛᱩᱯᱩ ᱵᱟᱲᱟ ᱦᱩᱭᱩᱜᱼᱟ ᱞᱟᱭᱤᱱ ᱦᱮᱡ ᱞᱮᱱᱠᱷᱟᱱ ᱜᱮ᱾ ᱴᱷᱤᱠ ᱜᱮᱭᱟ, ᱛᱚ ᱯᱷᱤᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱱᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱱᱟ ᱛᱚ ᱰᱤᱥᱞᱟᱭᱤᱠ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ, ᱤᱧ ᱦᱚᱸ ᱱᱟᱯᱟᱭ ᱜᱮ ᱢᱤᱱᱟᱹᱧᱟ᱾ ᱛᱚ ᱤᱧ ᱦᱚᱸ ᱱᱟᱯᱟᱭ ᱜᱮ ᱢᱤᱱᱟᱹᱧᱟ ᱵᱚᱨᱛᱚᱢᱟᱱ ᱫᱚ᱾ ᱟᱪᱠᱟ ᱜᱤᱧ ᱨᱩᱣᱟᱹᱜ ᱠᱟᱹᱱᱟᱹᱧ, ᱵᱮᱥᱚᱜ ᱠᱟᱱᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱤᱧ ᱪᱤᱠᱟᱹᱜ ᱠᱟᱱᱟ᱾ ᱵᱟᱭ ᱵᱟᱭ᱾